ᱚᱠᱟ ᱦᱤᱞᱳᱜ ᱱᱩᱠᱩ ᱚᱞ ᱪᱤᱠᱤ ᱢᱟᱪᱮᱫ ᱠᱚ 100 ᱡᱚᱱ ᱟᱠᱚᱣᱟᱜ ᱯᱮᱨᱮᱡ ᱯᱩᱨᱩᱱᱚᱜᱼᱟ, ᱨᱮᱜᱩᱞᱟᱨ ᱟᱠᱚᱣᱟᱜ ᱩᱥᱟᱹᱫ ᱢᱮᱱᱟᱜᱼᱟ, ᱟᱞᱮ ᱫᱚ ᱨᱮᱜᱩᱞᱟᱨ ᱞᱮ ᱢᱟ, ᱤᱱᱟᱹ ᱦᱤᱞᱳᱜ ᱤᱧ ᱟᱞᱮ ᱟᱹᱛᱩ ᱨᱮ ᱡᱟᱦᱮᱨ ᱨᱮ ᱤᱧ ᱢᱤᱫᱴᱤᱡ ᱵᱷᱮᱰᱟᱧ ᱵᱚᱸᱜᱟᱭᱮᱭᱟ, ᱱᱩᱠᱩᱣᱟᱜ ᱯᱩᱨᱩᱱ ᱟᱠᱟᱱ ᱠᱷᱟᱱ᱾ ᱟᱨ ᱯᱩᱨᱩᱱᱚᱜ ᱜᱮᱭᱟ, ᱡᱟᱦᱮᱨ ᱟᱭᱳ ᱢᱟᱨᱟᱝ ᱵᱩᱨᱩ ᱡᱷᱚᱛᱚ ᱦᱚᱲᱤᱧ ᱢᱮᱱ ᱟᱠᱟᱣᱟᱫ ᱠᱚᱣᱟ, ᱱᱩᱠᱩᱣᱟᱜ ᱩᱥᱟᱹᱫ ᱯᱩᱨᱩᱱᱚᱜ ᱢᱟ ᱟᱨ ᱚᱱᱟ ᱫᱚ ᱥᱚᱨᱠᱟᱨ ᱤᱠᱲᱩᱢ ᱢᱟ ᱤᱱᱟᱹ ᱦᱤᱞᱳᱜ᱾ ᱧᱩᱛᱩᱢ ᱦᱩᱭᱩᱜ ᱠᱟᱱᱟ ᱡᱩᱞᱤ ᱢᱩᱨᱢᱩ᱾ ᱟᱹᱛᱩ ᱛᱟᱞᱮ ᱦᱩᱭᱩᱜ ᱠᱟᱱᱟ ᱫᱷᱚᱱᱪᱤᱛᱨᱤ ᱵᱷᱩᱨᱩᱝ ᱴᱚᱞᱟ᱾ ᱥᱚᱨᱚᱛ ᱵᱞᱚᱠ᱾ ᱪᱮᱫ ᱵᱤᱱ ᱞᱟᱹᱭᱟ, ᱪᱮᱫ ᱵᱤᱱ ᱞᱟᱹᱭᱟ ᱱᱩᱠᱩ ᱜᱚᱲᱚ ᱥᱚᱯᱚᱦᱚᱫ? ᱱᱩᱠᱩ ᱜᱚᱲᱚ ᱥᱚᱯᱚᱦᱚᱫ ᱤᱧ ᱮᱢᱟ ᱠᱚᱣᱟ ᱱᱤᱱᱟᱹᱜ, ᱟᱠᱚᱣᱟᱜ ᱟᱥ ᱜᱚᱲᱚ ᱟᱠᱚᱣᱟ᱾ ᱢᱟᱱᱮ ᱢᱚᱭᱩᱨᱵᱷᱚᱸᱡᱽ ᱢᱟ ᱟᱹᱫᱤᱵᱟᱹᱥᱤ ᱮᱨᱤᱭᱟ ᱠᱟᱱᱟ, ᱛᱚ ᱱᱮᱛᱟ ᱢᱚᱱᱛᱨᱤ ᱠᱚ ᱪᱮᱫ ᱵᱤᱱ ᱢᱮᱛᱟ ᱠᱚᱣᱟ? ᱱᱮᱛᱟ ᱢᱚᱱᱛᱨᱤ ᱠᱚ ᱱᱤᱱᱟᱹᱜ ᱞᱤᱧ ᱱᱮᱦᱚᱨ ᱠᱚᱣᱟ, ᱟᱵᱚ ᱥᱟᱱᱛᱟᱲ ᱟᱹᱫᱤᱵᱟᱹᱥᱤ ᱤᱫᱤ ᱠᱟᱛᱮ ᱡᱮᱛᱮ ᱦᱚᱲ ᱠᱚ, ᱱᱩᱠᱩ ᱠᱚ ᱵᱟᱹᱠᱤᱱ ᱜᱚᱲᱚ ᱟᱠᱚ ᱠᱟᱱᱟ, ᱚᱱᱟ ᱜᱮ ᱟᱹᱰᱤ ᱫᱩᱠ ᱨᱮᱱᱟᱜ ᱠᱟᱛᱷᱟ᱾ ᱥᱩᱫᱟᱹᱢ ᱢᱟᱹᱨᱰᱤ ᱢᱮᱱᱟᱭᱟ, ᱥᱟᱢᱫᱚ ᱢᱟᱹᱨᱰᱤ ᱢᱮᱱᱟᱭᱟ, ᱩᱱᱠᱩ ᱛᱟᱦᱮᱸ ᱠᱟᱛᱮ ᱵᱟᱹᱠᱤᱱ ᱧᱮᱞ ᱥᱟᱢᱴᱟᱣᱮᱫ ᱠᱚᱣᱟ ᱡᱮᱦᱮᱛᱩ ᱟᱵᱚ ᱥᱟᱱᱛᱟᱲ ᱦᱚᱲ ᱠᱟᱛᱮ᱾ ᱟᱨ ᱱᱚᱣᱟ ᱠᱷᱚᱱᱟᱜ ᱫᱩᱠ ᱨᱮᱱᱟᱜ ᱠᱟᱛᱷᱟ ᱟᱹᱰᱤ ᱜᱟᱱ᱾ ᱥᱮ ᱩᱱᱠᱩ ᱱᱮᱛᱟ ᱢᱚᱱᱛᱨᱤ ᱠᱚ ᱪᱤᱠᱤ ᱜᱮ ᱵᱟᱝ ᱠᱚ ᱠᱩᱥᱤᱭᱟᱜ, ᱠᱟᱹᱴᱤᱡ ᱪᱮᱫ ᱵᱤᱱ ᱞᱟᱹᱭᱟ ᱚᱱᱟ ᱤᱫᱤ ᱠᱟᱛᱮ? ᱚᱱᱟ ᱫᱚ ᱟᱠᱚᱣᱟᱜ ᱩᱭᱦᱟᱹᱨ ᱯᱟᱞᱮ ᱤᱱᱟᱹᱜ ᱜᱮ, ᱚᱱᱟ ᱠᱷᱟᱹᱛᱤᱨ ᱜᱮ ᱱᱚᱝᱠᱟ ᱱᱟᱪᱟᱨ ᱢᱮᱱᱟᱜ ᱠᱚᱣᱟ ᱱᱩᱱᱟᱹᱜ ᱫᱤᱱ, ᱤᱥᱤ ᱫᱤᱱ᱾ ᱛᱮᱦᱮᱧ ᱫᱷᱟᱹᱵᱤᱡ ᱛᱮ ᱱᱮᱛᱟ ᱢᱚᱱᱛᱨᱤ ᱠᱚ ᱱᱩᱠᱩ ᱴᱷᱮᱱ ᱧᱟᱯᱟᱢᱚᱜ ᱵᱟᱠᱚ ᱦᱮᱡ ᱟᱠᱟᱱᱟ᱾ ᱪᱮᱫ ᱵᱤᱱ ᱢᱮᱛᱟ ᱠᱚᱣᱟ? ᱱᱤᱱᱟᱹᱜ ᱞᱤᱧ ᱱᱮᱦᱚᱨ ᱠᱚᱣᱟ, ᱩᱱᱠᱩ ᱡᱮᱦᱮᱛᱩ ᱱᱚᱣᱟ ᱤᱭᱩᱴᱩᱵᱽ ᱪᱮᱱᱮᱞ ᱛᱮ ᱨᱮᱦᱚᱸ ᱠᱤ ᱴᱤᱵᱷᱤ ᱤᱭᱟᱹ ᱛᱮ ᱨᱮᱦᱚᱸ, ᱯᱮᱯᱟᱨ ᱢᱟᱫᱽᱫᱷᱚᱢ ᱛᱮ ᱨᱮᱦᱚᱸ ᱠᱚ ᱧᱮᱞ ᱵᱟᱲᱟᱭᱮᱫ ᱜᱮᱭᱟ ᱯᱟᱞᱮᱫ, ᱛᱚ ᱵᱟᱠᱚ ᱩᱭᱦᱟᱹᱨ ᱫᱟᱲᱮᱭᱟᱜ ᱠᱟᱱᱟ ᱱᱩᱠᱩ ᱟᱵᱚᱨᱮᱱ ᱦᱚᱲ ᱠᱟᱱᱟ ᱠᱚ, ᱡᱮᱦᱮᱛᱩ ᱟᱵᱚ ᱪᱮᱫ ᱞᱮᱠᱟᱨᱮ ᱢᱟᱲᱟᱝ ᱥᱮᱫ ᱵᱚᱱ ᱫᱤᱠᱩ ᱥᱟᱞᱟᱜ ᱵᱚᱱ ᱯᱟᱨᱚᱢ ᱪᱟᱞᱟᱜᱼᱟ, ᱚᱱᱟ ᱚᱱᱩᱥᱟᱨ ᱦᱩᱱᱟᱹᱝ ᱠᱚ ᱩᱭᱦᱟᱹᱨ ᱞᱮᱠᱷᱟᱱ ᱫᱚ ᱩᱱᱠᱩ ᱠᱚ ᱟᱹᱰᱤ ᱞᱚᱜᱚᱱ ᱵᱚᱱ ᱯᱟᱨᱚᱢᱚᱜᱼᱟ᱾ ᱢᱮᱱᱟ ᱠᱷᱩᱵ ᱞᱚᱜᱚᱱ ᱥᱚᱨᱠᱟᱨ ᱤᱠᱲᱩᱢᱚᱜ ᱞᱟᱹᱜᱤᱫ, ᱟᱨ ᱡᱷᱚᱛᱚ ᱱᱮᱛᱟ ᱠᱚ ᱤᱠᱲᱩᱢᱚᱜᱼᱟ, ᱦᱮᱡ ᱫᱚ ᱟᱞᱚ ᱠᱚ ᱦᱤᱡᱩᱜ ᱢᱟ᱾ ᱡᱷᱚᱛᱚ ᱱᱮᱛᱟ ᱚᱠᱟ ᱦᱤᱞᱳᱜ ᱱᱩᱠᱩ ᱚᱞ ᱪᱤᱠᱤ ᱢᱟᱪᱮᱫ ᱠᱚ 100 ᱡᱚᱱ ᱟᱠᱚᱣᱟᱜ ᱯᱮᱨᱮᱡ ᱯᱩᱨᱩᱱᱚᱜᱼᱟ, ᱨᱮᱜᱩᱞᱟᱨ ᱟᱠᱚᱣᱟᱜ ᱩᱥᱟᱹᱫ ᱢᱮᱱᱟᱜᱼᱟ, ᱟᱞᱮ ᱫᱚ ᱨᱮᱜᱩᱞᱟᱨ ᱞᱮ ᱮᱢᱟ᱾ ᱤᱱᱟᱹ ᱦᱤᱞᱳᱜ ᱤᱧ ᱟᱞᱮ ᱟᱹᱛᱩ ᱨᱮ ᱡᱟᱦᱮᱨ ᱨᱮ ᱤᱧ ᱢᱤᱫᱴᱤᱡ ᱵᱷᱮᱰᱟᱧ ᱵᱚᱸᱜᱟᱭᱮᱭᱟ, ᱱᱩᱠᱩᱣᱟᱜ ᱯᱩᱨᱩᱱ ᱟᱠᱟᱱ ᱠᱷᱟᱱ᱾ ᱟᱨ ᱯᱩᱨᱩᱱᱚᱜ ᱜᱮᱭᱟ, ᱡᱟᱦᱮᱨ ᱟᱭᱳ ᱢᱟᱨᱟᱝ ᱵᱩᱨᱩ ᱡᱷᱚᱛᱚ ᱦᱚᱲᱤᱧ ᱢᱮᱱ ᱟᱠᱟᱣᱟᱫ ᱠᱚᱣᱟ, ᱱᱩᱠᱩᱣᱟᱜ ᱩᱥᱟᱹᱫ ᱯᱩᱨᱟᱹᱱᱚᱜ ᱢᱟ᱾ ᱟᱨ ᱚᱱᱟ ᱫᱚ ᱥᱚᱨᱠᱟᱨ ᱤᱠᱲᱩᱢᱚᱜᱼᱟ᱾ ᱤᱱᱟᱹ ᱪᱮᱫ ᱞᱮᱠᱟ ᱮᱲᱮ ᱟᱠᱟᱫ ᱠᱚᱣᱟ, ᱨᱚᱲ ᱚᱠᱟᱭ ᱛᱷᱩ ᱟᱠᱟᱫ, ᱛᱷᱩ ᱠᱟᱛᱮ ᱩᱱᱤ ᱯᱨᱟᱭ ᱱᱤᱛ ᱵᱷᱳᱨᱮ ᱨᱚᱲ ᱟᱠᱟᱫ, ᱟᱹᱫᱤᱵᱟᱹᱥᱤ ᱦᱚᱲ ᱠᱚ ᱤᱧ ᱫᱚ ᱥᱟᱭᱠᱚᱞᱤᱧ ᱮᱢᱟ ᱠᱚᱣᱟ, ᱟᱹᱫᱤᱵᱟᱹᱥᱤ ᱢᱟᱪᱮᱫ ᱠᱚᱧ ᱨᱮᱜᱩᱞᱟᱨ ᱠᱚᱣᱟ, ᱵᱷᱳᱴ ᱤᱢᱟᱹᱧ ᱯᱮ ᱛᱟᱵᱚ᱾ ᱵᱷᱳᱴ ᱢᱟ ᱵᱷᱟᱹᱨᱭᱟᱹ ᱛᱮ ᱜᱚᱜ ᱤᱫᱤᱭᱟᱱᱟᱭ, 25 ᱵᱚᱨᱥᱚᱭ ᱥᱟᱥᱚᱱ ᱠᱮᱭᱟ, ᱠᱚᱢ ᱫᱚ ᱵᱟᱝᱟ᱾ 25 ᱵᱚᱨᱥᱚ ᱥᱟᱥᱚᱱ ᱠᱟᱛᱮ ᱟᱹᱫᱤᱵᱟᱹᱥᱤ ᱢᱟ ᱡᱚᱛᱚ ᱜᱮ ᱮᱲᱮ᱾ ᱢᱮᱱᱠᱷᱟᱱ ᱥᱟᱱᱛᱟᱲ ᱱᱮᱛᱟ ᱢᱮᱱᱟᱜ ᱠᱚᱣᱟ ᱟᱵᱚᱨᱤᱱ, ᱩᱱᱠᱩ ᱦᱩᱱᱟᱹᱝ ᱱᱚᱣᱟ ᱠᱚᱫᱚ 1 ᱜᱷᱚᱱᱴᱟ ᱨᱮᱭᱟᱜ ᱠᱟᱹᱢᱤ ᱵᱟᱹᱵᱩ, ᱟᱹᱰᱤ ᱜᱷᱟᱹᱲᱤᱡ ᱠᱟᱹᱢᱤ ᱫᱚ ᱵᱟᱝᱟ᱾ ᱭᱟ, ᱟᱯᱮ ᱢᱟ 25 ᱵᱚᱨᱥᱚ ᱯᱮ ᱢᱚᱱᱛᱨᱤᱭᱮᱱᱟ, ᱵᱟᱪᱚᱥᱯᱚᱛᱤᱭᱮᱱᱟ ᱯᱮ, ᱪᱮᱭᱟᱨᱢᱮᱱ ᱮᱱᱟ ᱯᱮ 25 ᱵᱚᱨᱥᱚ᱾ ᱱᱚᱣᱟ ᱠᱟᱹᱢᱤ ᱠᱚᱫᱚ 1 ᱜᱷᱚᱱᱴᱟ ᱨᱮᱭᱟᱜ ᱠᱟᱹᱢᱤ᱾ ᱮᱱᱟᱝ ᱠᱷᱚᱱᱤᱧ ᱢᱮᱱᱟ, ᱮᱱᱟᱝ ᱠᱷᱚᱱᱤᱧ ᱞᱟᱹᱭᱮᱫ ᱛᱟᱦᱮᱸᱫ, ᱟᱯᱮ ᱱᱟᱭᱚᱠ ᱯᱷᱤᱞᱤᱢ ᱢᱤᱫᱴᱟᱝ ᱛᱟᱦᱮᱸ ᱠᱟᱱᱟ, ᱫᱤᱱᱚᱢᱟᱱ ᱨᱮ ᱟᱡ ᱯᱚᱨᱤᱵᱚᱨᱛᱚᱱ ᱞᱟᱜᱼᱟ ᱫᱤᱥᱚᱢ, ᱱᱩᱠᱩᱣᱟᱜ ᱤᱪᱪᱷᱟᱹ ᱥᱚᱠᱛᱤ ᱵᱟᱹᱱᱩᱜᱼᱟ᱾ ᱨᱟᱡᱽᱱᱤᱛᱤ ᱨᱮᱭᱟᱜ ᱱᱤᱭᱚᱢ ᱠᱟᱹᱱᱩᱱ ᱵᱟᱝ ᱵᱟᱲᱟᱭ ᱠᱟᱛᱮ ᱠᱚ ᱨᱟᱡᱽᱱᱤᱛᱤ ᱠᱟᱱᱟ, ᱱᱮᱛᱟᱜ ᱠᱟᱱᱟ ᱠᱚ᱾ ᱨᱟᱡᱽᱱᱤᱛᱤ ᱨᱮᱭᱟᱜ ᱱᱤᱭᱚᱢ ᱪᱮᱫ ᱢᱮ, ᱚᱠᱟ ᱠᱟᱱᱟ? ᱟᱹᱫᱤᱵᱟᱹᱥᱤ, ᱢᱚᱭᱩᱨᱵᱷᱚᱸᱡᱽ ᱫᱚ ᱡᱚᱛᱚ ᱠᱷᱚᱱ ᱰᱷᱮᱨ ᱟᱹᱫᱤᱵᱟᱹᱥᱤ, ᱛᱤᱱᱟᱹᱝ ᱠᱚ ᱩᱯᱠᱟᱹᱨᱚᱜᱼᱟ ᱦᱩᱱᱟᱹᱝ, ᱞᱟᱡᱟᱣ ᱫᱚᱨᱠᱟᱨ᱾ ᱫᱤᱱ ᱜᱤᱧ ᱢᱮᱱᱟ, ᱟᱯᱮ ᱫᱚ ᱦᱚᱨ ᱫᱷᱟᱨᱮ ᱨᱮ 800 ᱴᱟᱠᱟ ᱛᱮ ᱠᱟᱹᱥᱤ ᱡᱤᱞ ᱯᱮ ᱠᱤᱨᱤᱧᱟ, ᱢᱮᱱᱠᱷᱟᱱ ᱱᱩᱠᱩ ᱜᱚᱝᱜᱷᱟ ᱯᱤᱴᱷᱟᱹ ᱛᱮᱠᱚ ᱜᱚᱢᱦᱟᱜ ᱠᱟᱱᱟ᱾ ᱱᱚᱣᱟ ᱠᱷᱚᱱ ᱫᱩᱠ ᱠᱟᱛᱷᱟ ᱟᱨ ᱪᱮᱫ? ᱟᱞᱮ ᱢᱟᱹᱡᱷᱤ ᱵᱟᱵᱟ, ᱤᱧ ᱦᱚᱸ ᱟᱹᱰᱤ ᱠᱤᱥᱟᱹᱬ ᱦᱚᱲ ᱫᱚᱧ ᱵᱟᱝ ᱠᱟᱱᱟ᱾ ᱟᱹᱞᱤᱧ ᱢᱤᱥᱮᱥ ᱢᱤᱫᱴᱟᱝ ᱦᱟᱺᱰᱤ ᱵᱟᱹᱴᱤ, ᱦᱟᱺᱰᱤ ᱵᱟᱹᱴᱤ ᱵᱟᱹᱜᱤ ᱦᱚᱴᱚ ᱠᱟᱛᱮ ᱛᱮᱦᱮᱧ ᱦᱮᱡ ᱟᱠᱟᱱᱟ, ᱵᱟᱫᱽᱫᱷᱚ ᱟᱠᱟᱱᱟᱞᱤᱧ ᱦᱮᱡ ᱠᱟᱛᱮ᱾ ᱟᱞᱮ ᱫᱚ ᱵᱟᱨᱚᱢᱵᱟᱨ ᱞᱮ ᱨᱚᱲᱟ, ᱢᱮᱱ ᱢᱤᱰᱤᱭᱟ ᱵᱟᱞᱟ ᱠᱚ ᱢᱤᱛᱟᱹᱧ ᱠᱟᱱᱟ, "ᱪᱮᱫᱟᱜ ᱮᱢ ᱨᱚᱦᱮᱫᱮᱫ ᱠᱚᱣᱟ? ᱚᱠᱚᱭ ᱵᱟᱭ ᱨᱚᱦᱮᱫᱟ?" ᱩᱱᱤ ᱟᱭᱳ ᱦᱚᱲᱮ ᱨᱟᱜᱮᱫ ᱛᱟᱦᱮᱸᱫ, ᱩᱱᱤ ᱫᱚ ᱪᱮᱫ ᱵᱟᱭ ᱨᱚᱦᱮᱫᱮᱭᱟ? ᱩᱱᱤ ᱨᱟᱜᱮᱫ ᱛᱟᱦᱮᱱᱮ᱾ ᱟᱨ ᱠᱤᱪᱷᱩ ᱫᱤᱱ ᱠᱷᱟᱱ ᱢᱮᱱᱮ, "ᱨᱟᱯᱟᱜ ᱨᱚᱝᱜᱚᱭᱟᱞᱮ ᱥᱚᱨᱠᱟᱨ᱾" ᱤᱧ ᱥᱩᱢᱩᱝ ᱫᱚ ᱵᱟᱹᱧ ᱢᱮᱱᱮᱜᱼᱟ, ᱥᱟᱨᱟ ᱢᱚᱭᱩᱨᱵᱷᱚᱸᱡᱽ ᱨᱤᱱ ᱚᱞᱪᱤᱠᱤ ᱯᱷᱮᱢᱮᱞᱤ ᱟᱠᱚᱨᱮᱱ ᱜᱤᱫᱽᱨᱟᱹ ᱠᱚ ᱨᱚᱦᱮᱫᱮᱭᱟ, ᱟᱹᱛᱩ ᱫᱤᱥᱚᱢ ᱨᱮ ᱢᱟᱹᱡᱷᱤ ᱢᱚᱬᱮ ᱦᱚᱲ ᱠᱚ ᱨᱚᱦᱮᱫᱮᱭᱟ, ᱥᱟᱱᱟᱢ ᱥᱚᱝᱜᱚᱴᱷᱚᱱ ᱠᱚᱠᱚ ᱨᱚᱦᱮᱫᱮᱭᱟ, ᱡᱚᱛᱚ ᱦᱚᱲ ᱠᱚ ᱨᱚᱦᱮᱫᱮᱭᱟ᱾ ᱤᱧ ᱥᱩᱢᱩᱝ ᱫᱚ ᱵᱟᱹᱧ ᱨᱚᱦᱮᱫ ᱟᱠᱟᱫ᱾ ᱟᱹᱰᱤ ᱟᱭᱢᱟ ᱥᱟᱨᱦᱟᱣ᱾ ᱴᱷᱤᱠ᱾